ᱛᱚ ᱥᱟᱹᱜᱩᱱ ᱥᱮᱛᱟᱜ, ᱥᱟᱹᱜᱩᱱ ᱡᱚᱦᱟᱨ ᱥᱟᱱᱟᱢ ᱠᱚᱜᱮ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱥᱮᱛᱟᱜ ᱨᱮ ᱦᱚᱨᱚᱵᱚᱨᱚᱧ ᱛᱩᱯᱩ ᱜᱚᱫ ᱮᱱᱟ ᱵᱩᱡᱷᱟᱹᱣ᱾ ᱟᱨ ᱱᱤᱭᱟᱹ ᱜᱷᱟᱹᱲᱤ ᱟᱞᱮ ᱥᱮᱱ ᱫᱚ ᱱᱟᱦᱟᱜ ᱦᱟᱹᱛᱤ ᱵᱟᱹᱱᱩᱜ ᱠᱚᱣᱟ, ᱟᱫᱚ ᱚᱱᱟᱛᱮ ᱥᱮᱛᱟᱜ ᱨᱮ ᱫᱤᱱ ᱱᱟᱦᱟᱜ ᱢᱚᱴᱟᱢᱩᱴᱤ 2 ᱠᱤᱞᱳᱢᱤᱴᱟᱨ ᱫᱷᱟᱹᱵᱤᱡ ᱫᱟᱹᱲ ᱧᱚᱜ ᱦᱩᱭᱩᱜ ᱠᱟᱱᱟ ᱱᱟᱦᱟᱜ, ᱢᱟᱱᱮ ᱱᱟᱦᱟᱜ ᱡᱳᱜᱤᱝ ᱦᱩᱭᱩᱜ ᱠᱟᱱᱟ ᱱᱟᱦᱟᱜ, ᱦᱮᱸ ᱪᱮ᱾ ᱟᱫᱚ ᱡᱳᱜᱤᱝ ᱠᱷᱚᱱᱟᱜ ᱨᱩᱣᱟᱹᱲ ᱵᱟᱲᱟ ᱠᱟᱛᱮ, ᱦᱟᱹᱭ ᱯᱷᱟᱹᱭ ᱛᱩᱯᱩ ᱵᱟᱲᱟ ᱠᱟᱛᱮ, ᱫᱟᱠᱟ ᱢᱟ ᱱᱟᱦᱟᱜ ᱵᱟᱝ ᱤᱥᱤᱱ ᱟᱠᱟᱱᱟ ᱩᱱᱟᱹᱜ ᱥᱮᱛᱟᱜ ᱨᱮᱢᱟ, ᱟᱫᱚ ᱠᱷᱟᱹᱡᱟᱹᱲᱤ ᱠᱚ ᱞᱟᱯᱮᱫ ᱵᱟᱲᱟ ᱠᱟᱛᱮ ᱱᱟᱦᱟᱜ ᱢᱤᱫ ᱥᱮᱱ ᱪᱟᱞᱟᱣ ᱦᱩᱭᱩᱜ ᱠᱟᱱᱟ᱾ ᱟᱫᱚ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱚᱠᱟᱛᱤᱧ ᱪᱟᱞᱟᱜ ᱠᱟᱱᱟ, ᱦᱮᱸ ᱪᱮ᱾ ᱴᱷᱤᱠ ᱜᱮᱭᱟ, ᱠᱷᱟᱹᱞᱤᱧ ᱛᱩᱯᱩ ᱟᱠᱟᱱᱟ ᱟᱨ ᱠᱷᱟᱹᱡᱟᱹᱲᱤᱧ ᱡᱚᱢ ᱟᱠᱟᱜᱼᱟ, ᱜᱩᱸᱡᱤ ᱠᱚ ᱦᱚᱨᱚᱜ ᱧᱚᱜ ᱠᱟᱛᱮ ᱟᱫᱚ ᱱᱤᱛᱚᱜ ᱫᱚᱵᱚᱱ ᱩᱴᱷᱟᱹᱜᱼᱟ᱾ ᱟᱫᱚ ᱱᱟᱦᱟᱜ ᱛᱟᱵᱚ ᱜᱟᱹᱰᱤ ᱚᱠᱟ ᱞᱮᱠᱟ ᱪᱚ ᱱᱟᱥᱮ ᱱᱟᱥᱮ ᱜᱷᱟᱱᱴᱟ ᱜᱷᱟᱱᱴᱟ ᱫᱷᱟᱨᱟᱭ ᱫᱟᱹᱲᱮᱫ ᱛᱟᱦᱮᱸᱫ, ᱟᱫᱚ ᱚᱱᱟᱛᱮ ᱱᱚᱰᱮ ᱱᱟᱦᱟᱜ ᱰᱟᱭᱵᱚᱨ ᱛᱟᱵᱚ ᱪᱟᱠᱟ ᱠᱟᱹᱴᱤᱡ ᱮ ᱴᱟᱭᱤᱴ ᱧᱚᱜᱮᱜᱼᱟ᱾ ᱟᱫᱚ ᱛᱟᱵᱚ ᱱᱤᱛᱚᱜ ᱫᱚᱞᱮ ᱥᱮᱴᱮᱨ ᱟᱠᱟᱱᱟ ᱱᱚᱣᱟ ᱫᱚ ᱱᱟᱦᱟᱜ ᱢᱟᱱᱩᱥᱢᱩᱲᱤᱭᱟᱹ ᱵᱟᱡᱟᱨ ᱟᱞᱮ ᱥᱮᱱᱟᱜ᱾ ᱟᱨ ᱱᱚᱰᱮ ᱱᱟᱦᱟᱜ ᱪᱟ ᱠᱚ ᱧᱩ ᱵᱟᱲᱟ ᱠᱟᱛᱮ ᱱᱤᱛᱚᱜ ᱫᱚ ᱟᱨᱦᱚᱸ ᱫᱚᱦᱲᱟ ᱞᱮ ᱩᱴᱷᱟᱹᱜ ᱞᱟᱹᱜᱤᱫ ᱱᱟ ᱦᱚᱨᱚᱵᱚᱨᱚ᱾ ᱱᱚᱰᱮ ᱵᱟᱨ ᱦᱚᱲ ᱢᱮᱱᱟᱜ ᱠᱤᱱᱟ ᱱᱟᱦᱟᱜ, ᱠᱟᱠᱟ ᱛᱟᱹᱠᱤᱱ, ᱱᱚᱛᱮ ᱨᱮ ᱵᱟᱹᱵᱩ ᱛᱟᱹᱠᱤᱱ ᱵᱟᱨ ᱦᱚᱲ ᱢᱮᱱᱟᱜ ᱠᱤᱱᱟ᱾ ᱴᱳᱴᱟᱞ ᱱᱟᱦᱟᱜ ᱟᱞᱮ ᱫᱚ ᱢᱚᱬᱮ ᱦᱚᱲ ᱞᱮ ᱪᱟᱞᱟᱜ ᱠᱟᱱᱟ᱾ ᱢᱚᱬᱮ ᱦᱚᱲᱟᱜ ᱠᱟᱹᱢᱤ, ᱢᱚᱬᱮ ᱦᱚᱲ ᱜᱮᱞᱮ ᱪᱟᱞᱟᱜ ᱠᱟᱱᱟ ᱱᱟᱦᱟᱜ᱾ ᱟᱫᱚ ᱛᱟᱵᱚᱱ ᱱᱚᱰᱮ ᱠᱟᱹᱴᱤᱡ ᱜᱟᱹᱰᱤ ᱨᱮ ᱥᱩᱱᱩᱢ ᱞᱮ ᱫᱩᱞ ᱧᱚᱜᱮᱜᱼᱟ, ᱠᱚᱢ ᱫᱷᱟᱨᱟ ᱜᱮ, ᱢᱟᱱᱮ ᱦᱤᱡᱩᱜ ᱥᱮᱱᱚᱜ ᱦᱩᱭᱩᱜ ᱛᱟᱞᱮ ᱢᱟ᱾ ᱟᱫᱚ ᱛᱟᱵᱚᱱ ᱦᱟᱸᱜ ᱱᱤᱛᱚᱜ ᱫᱚ ᱱᱚᱣᱟ ᱫᱚ ᱪᱟᱠᱩᱞᱤᱭᱟᱹ ᱞᱮ ᱥᱮᱴᱮᱨ ᱩᱛᱟᱹᱨ ᱟᱠᱟᱱᱟ᱾ ᱟᱨ ᱱᱚᱰᱮ ᱠᱟᱹᱴᱤᱡ ᱜᱟᱹᱰᱤ ᱱᱟᱥᱮ ᱱᱟᱥᱮ ᱵᱷᱤᱲᱟᱹᱣ ᱵᱷᱤᱲᱟᱹᱣ ᱜᱮ ᱯᱟᱨᱚᱢ ᱦᱩᱭᱩᱜ ᱠᱟᱱᱟ᱾ ᱟᱫᱚ ᱛᱟᱵᱚᱱ ᱱᱤᱛᱚᱜ ᱫᱚ ᱡᱟᱦᱟᱸ ᱨᱮᱞᱮ ᱥᱮᱴᱮᱨ ᱠᱟᱱᱟ, ᱱᱚᱣᱟ ᱟᱹᱛᱩ ᱫᱚ ᱱᱟᱦᱟᱜ ᱠᱩᱪᱟᱹᱥᱩᱞᱤ ᱠᱟᱱᱟ᱾ ᱟᱨ ᱱᱚᱰᱮ ᱠᱷᱚᱱᱟᱜ ᱱᱚᱛᱮ ᱞᱮᱸᱜᱟ ᱫᱷᱟᱨᱮ ᱞᱮ ᱟᱹᱪᱩᱨᱚᱜᱼᱟ᱾ ᱟᱨ ᱡᱟᱦᱟᱸ ᱡᱟᱭᱜᱟ ᱞᱮ ᱪᱟᱞᱟᱜ ᱠᱟᱱ ᱫᱚ ᱱᱟᱦᱟᱜ, ᱚᱱᱟ ᱟᱹᱛᱩ ᱧᱩᱛᱩᱢ ᱫᱚ ᱱᱟᱦᱟᱜ ᱠᱚ ᱞᱟᱹᱭᱟ ᱵᱟᱞᱤᱵᱟᱸᱫᱷ᱾ ᱟᱫᱚ ᱱᱟᱦᱟᱜ ᱛᱟᱵᱚ ᱡᱟᱦᱟᱸ ᱡᱟᱭᱜᱟ ᱞᱮ ᱴᱟᱨᱜᱮᱴ ᱞᱮᱫ, ᱚᱱᱟ ᱡᱟᱭᱜᱟ ᱞᱮ ᱥᱮᱴᱮᱨ ᱟᱠᱟᱱᱟ᱾ ᱟᱨ ᱱᱚᱛᱮ ᱨᱮ ᱱᱟᱦᱟᱜ ᱢᱟᱨᱟᱝ ᱵᱩᱨᱩ ᱫᱚ ᱱᱟᱦᱟᱜ ᱞᱮ ᱛᱤᱸᱜᱩ ᱟᱠᱟᱫᱮᱭᱟ᱾ ᱟᱨ ᱫᱮᱞᱟ ᱱᱤᱛᱚᱜ ᱫᱚ ᱵᱷᱤᱛᱤᱨ ᱥᱮᱫ ᱵᱚᱱ ᱧᱮᱞᱟ ᱱᱟᱦᱟᱜ, ᱪᱮᱫ ᱠᱷᱟᱹᱛᱤᱨ ᱞᱮ ᱦᱮᱡ ᱟᱠᱟᱱᱟ, ᱚᱱᱟ ᱠᱚ ᱱᱟᱦᱟᱜ ᱡᱷᱚᱛᱚ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱱᱚᱣᱟ ᱫᱚ ᱟᱵᱚᱣᱟᱜ? ᱥᱚᱡᱷᱮ᱾ ᱚᱱᱟ ᱩᱵ ᱠᱚᱫᱚ? ᱩᱵ ᱠᱚᱫᱚ ᱪᱤᱠᱟᱹᱭᱟᱵᱤᱱ? ᱦᱳᱭ, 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 ᱥᱮ ᱛᱟᱦᱮᱱᱟ? ᱚᱱᱟ ᱜᱮᱛᱚ᱾ ᱞᱟᱹᱭ ᱵᱤᱱ, ᱵᱟᱝᱠᱷᱟᱱ ᱥᱩᱱᱩᱢ ᱞᱮ ᱫᱩᱞᱟ᱾ ᱚᱱᱟ ᱞᱟᱹᱭ ᱵᱤᱱ᱾ ᱛᱟᱦᱮᱸ ᱜᱮ᱾ ᱦᱮᱸ? ᱱᱮ ᱱᱚᱰᱮ ᱛᱮ, ᱱᱮ ᱱᱚᱰᱮ ᱛᱮ᱾ ᱱᱚᱣᱟ ᱠᱚᱫᱚ ᱪᱷᱟᱲᱟᱜᱼᱟ᱾ ᱱᱮ ᱱᱚᱰᱮ ᱛᱮ᱾ ᱫᱟᱞ ᱞᱮᱠᱷᱟᱱ ᱜᱮ ᱪᱷᱟᱲᱟᱜᱼᱟ᱾ ᱪᱷᱟᱲᱟᱜᱼᱟ ᱨᱩ ᱨᱩ ᱛᱮ, ᱦᱮᱸ? ᱦᱳᱭ᱾ ᱪᱷᱟᱲᱟᱜ ᱜᱮᱭᱟ᱾ ᱦᱮᱸ, ᱦᱮᱸ᱾ ᱢᱟ, ᱚᱠᱟᱭᱮᱱᱟ ᱥᱟᱹᱠᱞᱟᱹ ᱠᱚ? ᱵᱟᱝᱠᱷᱟᱱ ᱩᱱᱤ ᱱᱟᱦᱟᱜ ᱞᱟᱹᱭᱟ ᱱᱟᱦᱟᱜ, ᱤᱧ ᱫᱚ ᱵᱟᱯᱮ ᱠᱩᱞᱤ ᱠᱤᱫᱤᱧᱟ᱾ ᱦᱟᱯᱮ, ᱦᱟᱯᱮ, ᱟᱞᱚᱵᱤᱱ ᱫᱩᱞ ᱦᱟᱛᱟᱲᱟ᱾ ᱚᱱᱟ ᱩᱵ ᱫᱚᱢᱮ ᱰᱷᱮᱨ ᱢᱮᱱᱟᱜᱼᱟ, ᱚᱱᱟ ᱦᱟᱨᱛᱟ ᱨᱮ ᱩᱵ ᱢᱮᱱᱟᱜᱼᱟ, ᱟᱫᱚ ᱚᱱᱟ ᱩᱵ ᱫᱚᱵᱚᱱ ᱦᱚᱭᱚ ᱦᱚᱪᱚᱭᱟ ᱥᱮ ᱩᱵ ᱛᱟᱦᱮᱱ ᱜᱮᱭᱟ? ᱛᱟᱦᱮᱱ ᱜᱮᱭᱟ᱾ ᱦᱮᱸ? ᱛᱟᱦᱮᱱ ᱜᱮᱭᱟ᱾ ᱱᱤᱛᱚᱜ ᱫᱚ ᱚᱱᱟ ᱫᱟᱹᱲᱦᱤᱭᱟᱹ ᱡᱩᱜᱽ ᱥᱮᱴᱮᱨ ᱟᱠᱟᱱᱟ ᱥᱮ, ᱵᱟᱝ ᱥᱮ? ᱦᱳᱭ, ᱦᱳᱭ᱾ ᱩᱵ ᱵᱟᱝᱠᱷᱟᱱ ᱵᱟᱭ ᱜᱟᱱᱚᱜᱼᱟ᱾ ᱟᱪᱪᱷᱟ, ᱩᱵ ᱫᱚ ᱛᱟᱦᱮᱸ ᱦᱚᱪᱚᱱᱤᱡ ᱛᱚᱵᱮ᱾ ᱱᱚᱣᱟ ᱴᱟᱢᱟᱠ ᱫᱚ ᱱᱟᱦᱟᱜ ᱟᱵᱚ ᱟᱹᱛᱩ ᱵᱟᱠᱷᱨᱟ ᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱱᱚᱰᱮ ᱱᱟᱦᱟᱜ ᱵᱮᱱᱟᱣ ᱵᱚᱱ ᱫᱚᱦᱚ ᱦᱚᱴᱚ ᱞᱮᱜᱼᱟ, ᱢᱟᱨᱮ ᱴᱟᱢᱟᱠ ᱜᱮ ᱱᱟᱦᱟᱜ᱾ ᱟᱫᱚ ᱱᱟᱣᱟ ᱛᱮᱠᱚ ᱵᱮᱱᱟᱣ ᱟᱹᱨᱩ ᱟᱠᱟᱜᱼᱟ᱾ ᱟᱨ ᱱᱤᱛᱚᱜ ᱫᱚ ᱥᱩᱱᱩᱢ ᱠᱟᱹᱴᱤᱡ ᱠᱚ ᱚᱡᱚᱜ ᱧᱚᱜᱟᱜ ᱠᱟᱱᱟ᱾ ᱱᱩᱭ ᱫᱚ ᱱᱟᱦᱟᱜ ᱢᱩᱪᱤ ᱠᱟᱱ ᱛᱟᱵᱚᱣᱟᱭ᱾ ᱟᱨ ᱱᱚᱣᱟ ᱫᱚ ᱱᱟᱦᱟᱜ ᱢᱟᱜ ᱢᱚᱬᱮ ᱵᱟᱠᱷᱨᱟ ᱱᱟᱦᱟᱜ ᱛᱮᱭᱟᱨ ᱠᱟᱛᱮ ᱵᱚᱱ ᱤᱫᱤᱭᱮᱜᱼᱟ᱾ ᱟᱹᱰᱤ ᱥᱩᱨ ᱫᱤᱱ ᱨᱮᱜᱮ ᱱᱟᱦᱟᱜ ᱵᱚᱱ ᱢᱟᱜ ᱢᱚᱬᱮᱜ ᱠᱟᱱᱟ ᱱᱟᱦᱟᱜ᱾ 13-14 ᱱᱟᱦᱟᱜ, ᱱᱚᱣᱟ ᱡᱩᱱ ᱨᱮ ᱱᱟᱦᱟᱜ 13-14᱾ ᱟᱨ ᱱᱚᱣᱟ ᱵᱚᱱ ᱤᱫᱤᱭᱮᱜᱼᱟ᱾ ᱛᱟᱨᱯᱚᱨᱮ ᱫᱮᱞᱟ ᱛᱩᱢᱫᱟᱜ ᱵᱚᱱ ᱯᱟᱹᱨᱤ ᱵᱚᱱ ᱧᱮᱞᱟ, ᱚᱱᱟᱭ ᱵᱮᱱᱟᱣ ᱦᱩᱭ ᱠᱟᱜᱼᱟ ᱥᱮ ᱵᱟᱝᱟ᱾ ᱪᱮᱫ ᱥᱩᱱᱩᱢ ᱠᱟᱱᱟ, ᱠᱩᱸᱭᱰᱤ ᱥᱩᱱᱩᱢ ᱥᱮ ᱛᱩᱲᱤ ᱥᱩᱱᱩᱢ? ᱱᱚᱣᱟ ᱫᱚ ᱨᱤᱯᱷᱟᱭᱤᱱ ᱠᱟᱱᱟ, ᱨᱤᱯᱷᱟᱭᱤᱱ᱾ ᱚ, ᱨᱤᱯᱷᱟᱭᱤᱱ᱾ ᱱᱚᱣᱟ ᱫᱚ ᱟᱞᱚᱵᱤᱱ ᱫᱩᱞᱟ ᱵᱷᱤᱛᱤᱨ ᱨᱮ, ᱚᱱᱟ ᱪᱮᱛᱟᱱ ᱨᱮ ᱢᱟᱱᱮ ᱵᱷᱳᱨ ᱠᱷᱚᱱᱟᱜ ᱞᱮ ᱪᱷᱩᱴᱟᱹᱣ ᱟᱠᱟᱱᱟ᱾ ᱚᱠᱚᱭ ᱵᱟᱝᱟ, ᱟᱞᱮ ᱦᱚᱸ ᱞᱟᱹᱜᱤᱫ ᱢᱮᱱᱟᱜ ᱜᱮᱭᱟ ᱥᱮ ᱵᱟᱝ? ᱡᱟᱹᱯᱤᱫ ᱵᱟᱠᱚ ᱡᱟᱹᱯᱤᱫᱮᱜᱼᱟ ᱠᱚᱲᱟ ᱠᱚ᱾ ᱤᱭᱟᱹ ᱠᱟᱛᱮ ᱨᱩ ᱞᱟᱜᱟᱣ᱾ ᱮᱴᱟᱜ ᱵᱷᱳᱨ ᱨᱮᱜᱮ ᱦᱚᱨ ᱠᱟᱜᱼᱟ, ᱦᱮᱸ ᱥᱮ? ᱠᱟᱹᱴᱤᱡ ᱨᱚᱦᱚᱲ ᱞᱮᱠᱷᱟᱱ ᱟᱨᱚ ᱴᱟᱱᱚᱜᱼᱟ᱾ ᱱᱚᱣᱟ ᱫᱚ ᱨᱚᱦᱚᱲ ᱠᱟᱱᱟ ᱦᱟᱨᱛᱟ ᱫᱚ᱾ ᱦᱮᱸ, ᱦᱮᱸ᱾ ᱚᱱᱟ ᱤᱭᱟᱹ ᱠᱟᱜᱚᱡᱽ ᱠᱚᱛᱮ᱾ ᱵᱟᱹᱫᱷᱤ ᱛᱮ᱾ ᱵᱟᱹᱫᱷᱤ, ᱵᱟᱹᱫᱷᱤ᱾ ᱚᱱᱟ ᱱᱟᱜ ᱨᱟᱸᱡᱟᱜ ᱠᱟᱱᱟ᱾ ᱚᱱᱟ, ᱦᱮᱸ? ᱚᱱᱟ ᱠᱟᱹᱴᱤᱡ ᱤᱭᱟᱹ ᱢᱟᱱᱮ ᱫᱩᱞ ᱦᱩᱭ ᱠᱟᱱᱟ ᱥᱮ᱾ ᱟᱫᱚ ᱛᱟᱵᱚᱱ ᱥᱩᱱᱩᱢᱮ ᱚᱡᱚᱜ ᱦᱩᱭᱟᱫᱟ᱾ ᱟᱫᱚ ᱱᱤᱛᱚᱜ ᱫᱚ ᱥᱤᱛᱩᱝ ᱨᱮ ᱠᱟᱹᱴᱤᱡ ᱵᱚᱱ ᱛᱟᱥᱮ ᱧᱚᱜᱟ᱾ ᱴᱟᱢᱟᱠ ᱤᱱᱟᱹᱛᱮ ᱠᱟᱹᱴᱤᱡ ᱥᱤᱛᱩᱝ ᱮ ᱡᱚᱢ ᱧᱚᱜ ᱦᱟᱛᱟᱲᱟ᱾ ᱟᱨ ᱟᱵᱚ ᱫᱚ ᱛᱩᱢᱫᱟᱜ ᱠᱟᱹᱴᱤᱡ ᱵᱚᱱ ᱧᱮᱞ ᱧᱚᱜ ᱞᱮᱜᱮ ᱪᱮᱫ ᱞᱮᱠᱟᱭ ᱵᱮᱱᱟᱣ ᱟᱠᱟᱜᱼᱟ᱾ ᱟᱫᱚ ᱟᱵᱚᱣᱟᱜ ᱛᱩᱢᱫᱟᱜ ᱫᱚ ᱱᱟᱦᱟᱜ ᱟᱹᱣᱨᱤ ᱠᱚᱢᱯᱞᱤᱴᱚᱜᱼᱟ᱾ ᱟᱫᱚ ᱚᱱᱟ ᱛᱟᱞᱟᱨᱮ ᱱᱟᱦᱟᱜ ᱱᱩᱠᱩ ᱠᱮᱨᱪᱟᱝ ᱰᱩᱵᱟᱝ, ᱠᱮᱨᱪᱟᱝ ᱰᱩᱵᱟᱝ ᱫᱤᱠᱩ ᱛᱩᱢᱫᱟᱜ ᱱᱟᱦᱟᱜ, ᱢᱨᱩᱫᱩᱝᱜᱚ ᱠᱚ ᱞᱟᱹᱭᱟ ᱱᱚᱣᱟ ᱫᱚ, ᱚᱱᱟ ᱱᱟᱦᱟᱜ ᱠᱟᱹᱴᱤᱡ ᱮ ᱵᱮᱱᱟᱣ ᱧᱚᱜ ᱟᱠᱚ ᱠᱟᱱᱟ᱾ ᱱᱩᱠᱩ ᱠᱚ ᱞᱚᱜᱚᱱᱚᱜ ᱠᱟᱱᱟ ᱛᱚ, ᱚᱠᱟᱨᱮ ᱠᱤᱨᱛᱚᱱ ᱛᱟᱠᱚ ᱢᱮᱱᱟᱜᱼᱟ ᱛᱮᱦᱮᱧ ᱜᱮ ᱱᱟᱦᱟᱜ ᱱᱤᱛᱚᱜ ᱜᱮ᱾ ᱟᱫᱚ ᱚᱱᱟ ᱠᱷᱟᱹᱛᱤᱨ ᱱᱩᱠᱩ ᱢᱟᱲᱟᱝ ᱮ ᱵᱮᱱᱟᱣ ᱧᱚᱜ ᱟᱠᱚ ᱠᱟᱱᱟ, ᱛᱟᱨᱯᱚᱨᱮ ᱱᱟᱦᱟᱜ ᱟᱫᱚ ᱟᱵᱚᱣᱟᱜ ᱯᱟᱹᱨᱤ ᱱᱟᱦᱟᱜ ᱮ ᱥᱟᱵᱟ᱾ ᱱᱤᱛᱚᱜ ᱫᱚ ᱢᱨᱤᱫᱚᱝᱜᱚ ᱫᱚᱭ ᱠᱚᱢᱯᱞᱤᱴ ᱠᱮᱫ ᱛᱮ ᱟᱫᱚ ᱱᱤᱛᱚᱜ ᱫᱚ ᱟᱵᱚᱣᱟᱜ ᱛᱩᱢᱫᱟᱜ ᱮ ᱥᱟᱵ ᱟᱠᱟᱫᱼᱟ᱾ ᱪᱮᱴᱟᱜᱮᱜᱼᱟᱭ, ᱵᱟᱹᱦᱤᱭᱮᱜᱼᱟᱭ, ᱵᱟᱨᱚᱭ ᱵᱟᱡᱟᱣᱮᱜᱼᱟ ᱱᱟᱦᱟᱜ, ᱪᱮᱫ ᱞᱮᱠᱟᱭ ᱥᱟᱰᱮ ᱩᱰᱩᱠ ᱦᱚᱪᱚᱭᱮᱜᱼᱟᱭ ᱱᱟᱦᱟᱜ᱾ ᱪᱮᱴᱟᱜ ᱠᱮᱜᱼᱟᱭ, ᱵᱟᱹᱦᱤ ᱠᱮᱜᱼᱟᱭ, ᱛᱟᱨᱯᱚᱨᱮ ᱱᱤᱛᱚᱜ ᱫᱚ ᱟᱡᱟᱜ ᱢᱤᱫᱴᱟᱝ ᱫᱷᱤᱨᱤ ᱩᱰᱩᱠ ᱟᱠᱟᱫ ᱛᱮ ᱯᱩᱨᱟᱹ ᱜᱟᱥᱟᱣ ᱮ ᱮᱦᱚᱵᱮᱜᱼᱟ᱾ ᱜᱟᱥᱟᱣ ᱪᱤᱠᱟᱹᱬ ᱩᱛᱟᱹᱨᱟᱭ ᱯᱟᱞᱮᱫ᱾ ᱜᱟᱥᱟᱣ ᱵᱟᱲᱟ ᱠᱟᱛᱮ ᱟᱫᱚ ᱱᱤᱛᱚᱜ ᱫᱚ ᱴᱟᱱᱟᱣ ᱧᱚᱜᱮᱜᱼᱟ ᱚᱱᱟ ᱵᱟᱹᱫᱷᱤ ᱛᱮᱫ᱾ ᱴᱟᱱᱟᱣ ᱵᱟᱲᱟ ᱠᱟᱛᱮ ᱟᱨᱚ ᱱᱟᱦᱟᱜ ᱪᱮᱫ ᱠᱚᱪᱚᱭ ᱞᱟᱜᱟᱣᱟᱜ ᱞᱟᱹᱜᱤᱫ᱾ ᱱᱚᱣᱟ ᱫᱚ ᱫᱟᱠᱟ ᱞᱮᱠᱟ ᱧᱮᱞᱚᱜ ᱠᱟᱱᱟ, ᱱᱚᱣᱟ ᱫᱷᱟᱨᱮ ᱨᱮᱱᱟᱜ ᱫᱚ ᱚᱱᱟ ᱯᱩᱸᱰ ᱜᱮ᱾ ᱚᱱᱟ ᱫᱚ ᱪᱮᱫ ᱠᱟᱱᱟ? ᱫᱷᱤᱨᱤ? ᱱᱚᱣᱟ ᱫᱷᱤᱨᱤ ᱟᱨ ᱱᱚᱣᱟ ᱫᱟᱠᱟ ᱢᱮᱥᱟ ᱠᱟᱛᱮ ᱱᱟᱦᱟᱜ ᱱᱤᱛᱚᱜ ᱫᱚ ᱚᱱᱟ ᱛᱩᱢᱫᱟᱜ ᱱᱟᱦᱟᱜ ᱡᱚᱡᱚᱢ ᱫᱷᱟᱨᱮ ᱡᱟᱦᱟᱸ ᱛᱟᱝ ᱛᱩᱝ ᱩᱰᱩᱠᱚᱜ ᱫᱚ, ᱚᱱᱟ ᱫᱷᱟᱨᱮ ᱱᱟᱦᱟᱜ ᱮ ᱡᱮᱨᱮᱲᱟᱜ ᱠᱟᱱᱟ᱾ ᱱᱚᱣᱟ ᱜᱮ ᱪᱮᱫ ᱪᱚᱝ ᱠᱷᱟᱨᱮᱱ ᱠᱚ ᱢᱮᱛᱟᱜᱼᱟ᱾ ᱯᱩᱨᱟᱹᱭ ᱜᱟᱥᱟᱣᱮᱫᱼᱟ, ᱜᱟᱥᱟᱣ ᱪᱤᱠᱟᱹᱬ ᱩᱛᱟᱹᱨᱟᱭ᱾ ᱵᱟᱱᱟᱨ ᱛᱩᱢᱫᱟᱜ ᱨᱮ ᱱᱟᱦᱟᱜ ᱱᱚᱣᱟ ᱫᱷᱤᱨᱤ ᱟᱨ ᱫᱟᱠᱟ ᱢᱮᱥᱟ ᱠᱟᱛᱮ ᱛᱟᱯᱟᱜ ᱟᱫᱟᱭ᱾ ᱛᱟᱯᱟᱜ ᱠᱟᱛᱮ ᱜᱟᱥᱟᱣ ᱪᱤᱠᱟᱹᱬ ᱠᱮᱜᱼᱟ ᱯᱩᱨᱟᱹ᱾ ᱱᱤᱛᱚᱜ ᱫᱚ ᱪᱮᱦᱨᱟ ᱜᱮ ᱧᱮᱞ ᱮᱱᱟ᱾ ᱛᱟᱨᱯᱚᱨᱮ ᱟᱨᱦᱚᱸ ᱪᱮᱫ ᱠᱚ ᱪᱤᱠᱟᱹᱭᱮᱫᱼᱟ, ᱫᱮᱞᱟ ᱵᱚᱱ ᱧᱮᱞᱮᱭᱟ᱾ ᱛᱟᱨᱯᱚᱨᱮ ᱟᱨᱦᱚᱸ ᱫᱷᱤᱨᱤ ᱩᱰᱩᱠ ᱠᱮᱫ ᱛᱟᱭ ᱛᱮ ᱜᱟᱥᱟᱣ ᱪᱷᱩᱴᱟᱹᱣ ᱮᱱᱟ᱾ ᱡᱟᱦᱟᱸ ᱱᱟᱦᱟᱜ ᱮ ᱛᱟᱯᱟᱜ ᱟᱠᱟᱫ ᱫᱚ ᱱᱟᱦᱟᱜ, ᱱᱚᱣᱟ ᱯᱟᱞᱮᱫ ᱚᱱᱟ ᱫᱷᱤᱨᱤ ᱛᱮ ᱜᱟᱥᱟᱣ ᱵᱟᱹᱭᱥᱟᱹᱜᱼᱟ᱾ ᱫᱷᱤᱨᱤ ᱛᱮ ᱜᱟᱥᱟᱣ ᱞᱮᱠᱷᱟᱱ ᱱᱟᱦᱟᱜ ᱵᱟᱹᱭᱥᱟᱹᱜᱼᱟ ᱟᱨ ᱪᱤᱠᱟᱹᱬᱚᱜᱼᱟ᱾ ᱟᱫᱚ ᱛᱤᱱ ᱜᱷᱟᱹᱲᱤᱡ ᱱᱟᱦᱟᱜ ᱜᱟᱥᱟᱣᱟ ᱱᱟᱦᱟᱜ᱾ ᱠᱚᱴᱮᱡ ᱯᱟᱹᱨᱤ ᱮᱦᱚᱵ ᱠᱮᱜᱼᱟᱭ, ᱠᱚᱴᱮᱡ ᱥᱚᱡᱷᱮᱭᱟᱭ, ᱢᱟᱱᱮ ᱨᱟᱦᱟᱭ ᱨᱟᱠᱟᱵᱟ᱾ ᱚᱠᱟ ᱫᱷᱟᱨᱮ ᱱᱟᱦᱟᱜ ᱨᱟᱦᱟ ᱟᱬᱜᱚ ᱜᱮᱭᱟ, ᱚᱸᱰᱮ ᱠᱚᱴᱮᱡ ᱞᱮᱠᱷᱟᱱ ᱚᱱᱟ ᱨᱟᱦᱟ ᱨᱟᱠᱟᱵᱼᱟ᱾ ᱨᱟᱦᱟ ᱨᱟᱠᱟᱵ ᱵᱟᱹᱲᱛᱤᱭᱮᱱ ᱛᱮ ᱯᱟᱞᱮᱫ ᱞᱟᱛᱟᱨ ᱠᱷᱚᱱᱟᱜ ᱜᱷᱩᱸᱛᱟᱹᱭᱮᱜᱼᱟ᱾ ᱱᱤᱛᱚᱜ ᱫᱚ ᱟᱬᱜᱚ ᱧᱚᱜᱟᱭ᱾ ᱪᱮᱛᱟᱱ ᱧᱚᱜ ᱮᱱᱟ ᱱᱟᱥᱮᱱᱟᱜ ᱜᱷᱩᱸᱛᱟᱹ ᱛᱮᱫ᱾ ᱟᱫᱚ ᱱᱟᱦᱟᱜ ᱛᱟᱵᱚ ᱛᱩᱢᱫᱟᱜ ᱢᱟᱱᱮ ᱴᱤᱭᱩᱱᱤᱝ ᱵᱟᱲᱟ ᱛᱮᱜᱮ ᱱᱟᱦᱟᱜ ᱱᱚᱜᱼᱚᱭ 2 ᱜᱷᱚᱱᱴᱟ ᱯᱟᱨᱚᱢᱮᱱᱟ᱾ ᱟᱵᱚ ᱛᱤᱨᱮᱵᱚᱱ ᱥᱮᱴᱮᱨ ᱠᱟᱱᱟ? 2.5 ᱜᱷᱚᱱᱴᱟ ᱜᱟᱱ ᱦᱩᱭᱱᱟ᱾ ᱪᱷᱩᱴᱟᱹᱣ ᱠᱟᱱᱟᱭ, ᱪᱷᱩᱴᱟᱹᱣ ᱠᱟᱱᱟᱭ, ᱛᱟᱨᱯᱚᱨᱮ ᱛᱟᱞᱟ ᱠᱚᱨᱮ ᱟᱨᱦᱚᱸ ᱩᱱᱠᱩ ᱠᱷᱳᱞ ᱠᱚᱠᱚ ᱟᱹᱜᱩᱣᱟᱭ ᱠᱟᱱᱟ ᱥᱮ, ᱚᱱᱟ ᱠᱤᱲᱛᱟᱝ ᱠᱤᱲᱛᱟᱝ ᱜᱟᱹᱢᱵᱷᱩ ᱜᱟᱹᱢᱵᱷᱩ ᱚᱱᱠᱟᱱᱟᱜ ᱠᱚ ᱟᱹᱜᱩᱣᱟᱭ ᱠᱟᱱᱟ᱾ ᱛᱟᱨᱯᱚᱨᱮ ᱩᱱᱠᱩ ᱫᱚ ᱱᱟᱦᱟᱜ ᱞᱚᱜᱚᱱ ᱫᱷᱟᱨᱟᱭ ᱟᱲᱟᱜ ᱜᱤᱰᱤ ᱠᱟᱠᱚ ᱠᱟᱱᱟ᱾ ᱟᱫᱚ ᱟᱞᱮᱭᱟᱜ ᱫᱚ ᱪᱮᱦᱨᱟ ᱫᱷᱟᱨᱟᱭ ᱵᱮᱱᱟᱣᱮᱫᱼᱟ ᱥᱮ, ᱟᱫᱚ ᱚᱱᱟ ᱠᱷᱟᱹᱛᱤᱨ ᱱᱟᱦᱟᱜ ᱴᱟᱭᱤᱢ ᱞᱟᱜᱟᱜ ᱠᱟᱱᱟ᱾ ᱟᱯᱮ ᱟᱞᱚᱯᱮ ᱟᱹᱲᱤᱥᱚᱜ ᱛᱟᱵᱚ, ᱦᱮᱸ ᱪᱮ? ᱟᱞᱮ ᱱᱟᱦᱟᱜ ᱱᱚᱜᱼᱚᱭ 2 ᱜᱷᱚᱱᱴᱟ, 2.5 ᱜᱷᱚᱱᱴᱟ ᱱᱟᱦᱟᱜ ᱢᱮᱱᱟᱜ ᱞᱮᱭᱟ ᱟᱞᱮ ᱫᱩᱲᱩᱵ ᱠᱟᱛᱮ᱾ ᱛᱚ ᱟᱯᱮ ᱦᱚᱸ ᱱᱟᱦᱟᱜ ᱟᱨ ᱠᱟᱹᱴᱤᱡ ᱧᱮᱞ ᱯᱩᱨᱟᱹᱣ ᱠᱟᱜ ᱯᱮ, ᱟᱨᱦᱚᱸ ᱱᱟᱦᱟᱜ ᱵᱟᱹᱠᱤ ᱢᱮᱱᱟᱜ ᱜᱮᱭᱟ ᱱᱟᱦᱟᱜ, ᱪᱮᱫ ᱠᱚ ᱱᱟᱦᱟᱜ ᱥᱟᱢᱟᱱ ᱠᱚ ᱱᱟᱦᱟᱜ ᱞᱮ ᱤᱫᱤᱭᱟ ᱱᱟᱦᱟᱜ, ᱚᱱᱟ ᱠᱚ ᱱᱟᱦᱟᱜ ᱱᱚᱝᱠᱟ ᱜᱮ ᱛᱮᱭᱟᱨ ᱠᱟᱛᱮ ᱱᱟᱦᱟᱜ ᱮᱢᱟ ᱞᱮᱭᱟ, ᱤᱱᱠᱟᱹ ᱛᱮᱫᱚ ᱵᱟᱝᱟ ᱱᱟᱦᱟᱜ᱾ ᱱᱚᱜᱼᱚᱭ ᱱᱚᱰᱮ ᱛᱟᱵᱚᱱ ᱱᱚᱣᱟ ᱫᱚ ᱥᱚᱥᱚ ᱫᱟᱨᱮ ᱠᱟᱱᱟ᱾ ᱠᱤᱪᱷᱩ ᱦᱚᱲ ᱫᱚ ᱥᱚᱥᱚ ᱫᱟᱨᱮ ᱵᱩᱴᱟᱹ ᱵᱟᱠᱚ ᱪᱟᱞᱟᱣ ᱫᱟᱲᱮᱭᱟᱜᱼᱟ, ᱪᱮ ᱵᱟᱠᱚ ᱥᱟᱦᱟᱣ ᱫᱟᱲᱮᱭᱟᱜᱼᱟ᱾ ᱥᱚᱥᱚ ᱫᱟᱨᱮ ᱵᱩᱴᱟᱹ ᱠᱚ ᱪᱟᱞᱟᱣ ᱞᱮᱱᱠᱷᱟᱱ ᱜᱮᱠᱚ ᱯᱷᱩᱞᱟᱹᱜ ᱟᱠᱚ᱾ ᱟᱫᱚ ᱟᱵᱚ ᱫᱚ ᱱᱟᱦᱟᱜ ᱵᱚᱱ ᱥᱟᱦᱟᱣ ᱫᱟᱲᱮᱭᱟᱜ ᱠᱟᱱ ᱜᱮᱭᱟ, ᱵᱟᱵᱚᱱ ᱯᱷᱩᱞᱟᱹᱣ ᱠᱟᱱᱟ ᱛᱚ᱾ ᱟᱫᱚ ᱱᱟᱦᱟᱜ ᱛᱟᱵᱚ ᱵᱮᱯᱟᱨ ᱫᱚ ᱱᱚᱝᱠᱟᱭᱮᱱᱟ, ᱟᱫᱚ ᱱᱟᱦᱟᱜ ᱢᱟᱨᱟᱝ ᱵᱩᱨᱩ ᱞᱮ ᱟᱹᱪᱩᱨ ᱧᱚᱜᱮ ᱠᱟᱱᱟ᱾ ᱟᱫᱚ ᱱᱟᱦᱟᱜ ᱤᱧ ᱜᱮᱥᱮ ᱱᱟᱦᱟᱜ ᱠᱷᱟᱹᱡᱟᱹᱲᱤᱧ ᱡᱚᱢ ᱟᱠᱟᱫ ᱛᱟᱵᱚᱱ, ᱱᱩᱠᱩ ᱱᱟᱦᱟᱜ ᱵᱟᱠᱚ ᱡᱚᱢ ᱟᱠᱟᱫ ᱪᱮᱫ ᱦᱚᱸ᱾ ᱟᱫᱚ ᱱᱟᱦᱟᱜ ᱚᱱᱟ ᱠᱷᱟᱹᱛᱤᱨ ᱱᱟᱦᱟᱜ ᱪᱟᱠᱩᱞᱤᱭᱟᱹ ᱞᱮ ᱨᱩᱣᱟᱹᱲ ᱧᱚᱜᱚᱜ ᱠᱟᱱᱟ᱾ ᱡᱟᱦᱟᱱᱟᱜ ᱜᱮ ᱡᱚᱢ ᱵᱟᱲᱟ ᱠᱟᱛᱮ ᱫᱚᱦᱲᱟ ᱞᱮ ᱦᱤᱡᱩᱜᱼᱟ, ᱪᱮᱫᱟᱜ ᱱᱟᱦᱟᱜ ᱢᱩᱪᱤ ᱢᱚᱱᱮ ᱵᱟᱝ ᱢᱟᱱᱟᱜ ᱠᱟᱱ ᱜᱮ ᱛᱟᱭᱟ, ᱢᱟᱱᱮ ᱠᱩᱥᱤ ᱵᱟᱭ ᱵᱩᱡᱷᱟᱹᱣᱮᱫᱼᱟ᱾ ᱟᱡ ᱪᱮᱫ ᱞᱮᱠᱟ ᱪᱚ ᱱᱟᱦᱟᱜ ᱵᱮᱱᱟᱣ ᱠᱟᱛᱮ ᱮᱢ ᱥᱟᱱᱟᱭᱮ ᱠᱟᱱᱟ, ᱠᱷᱟᱹᱞᱤ ᱜᱟᱥᱟᱣᱮᱫᱼᱟᱭ, ᱜᱷᱩᱸᱛᱟᱹᱣᱮᱫᱼᱟᱭ, ᱪᱮᱴᱟᱜᱮᱜᱼᱟ, ᱢᱚᱱᱮ ᱜᱮ ᱵᱟᱝ ᱢᱟᱱᱟᱜ ᱠᱟᱱ ᱛᱟᱭᱟ᱾ ᱛᱟᱨᱯᱚᱨᱮ ᱵᱮᱱᱟᱣ ᱦᱩᱭ ᱠᱟᱛᱮ ᱱᱟᱦᱟᱜ, ᱛᱟᱨᱯᱚᱨᱮ ᱞᱮᱸᱜᱟ ᱫᱷᱟᱨᱮ ᱱᱟᱦᱟᱜ ᱡᱟᱦᱟᱸ ᱫᱟᱜ ᱩᱸ ᱫᱷᱟᱨᱮ ᱱᱟᱦᱟᱜ ᱵᱟᱦᱟ ᱠᱚᱭ ᱵᱮᱱᱟᱣ ᱛᱚ ᱱᱟᱦᱟᱜ, ᱚᱱᱟᱛᱮ ᱟᱫᱚ ᱞᱮ ᱞᱟᱹᱭᱟ, "ᱪᱚᱞᱚ ᱟᱵᱚ ᱤᱱᱟᱹ ᱛᱮᱵᱚᱱ ᱡᱚᱢ ᱵᱟᱲᱟ ᱟᱹᱜᱩᱭᱟ", ᱛᱟᱨᱯᱚᱨᱮ ᱱᱟᱦᱟᱜ ᱨᱮᱜᱽᱲᱟ ᱠᱟᱹᱴᱤᱡ ᱮ ᱚᱨ ᱧᱚᱜᱟ ᱱᱟᱦᱟᱜ, ᱟᱫᱚ ᱤᱱᱟᱹᱛᱮ ᱟᱞᱮ ᱞᱮ ᱡᱚᱢ ᱟᱹᱜᱩᱭᱟ᱾ ᱛᱚ ᱡᱚᱢ ᱟᱹᱜᱩ ᱞᱮᱜᱮ ᱞᱮ ᱢᱟᱲᱟᱝ᱾ ᱟᱫᱚ ᱱᱟᱦᱟᱜ ᱛᱟᱵᱚᱱ ᱱᱚᱰᱮ ᱞᱮ ᱥᱮᱴᱮᱨ ᱟᱠᱟᱱᱟ, ᱱᱚᱰᱮ ᱱᱟᱦᱟᱜ ᱪᱮᱫ ᱧᱟᱢᱚᱜ ᱠᱟᱱᱟ ᱚᱱᱟ ᱜᱮᱞᱮ ᱡᱚᱢᱟ᱾ ᱡᱟᱦᱟᱱᱟᱜ ᱜᱮ ᱡᱚᱢ ᱠᱟᱛᱮ᱾ ᱦᱳᱭ, ᱪᱮᱫ ᱧᱟᱢᱚᱜ ᱠᱟᱱᱟ ᱫᱮᱞᱟ ᱵᱚᱱ ᱧᱮᱞᱟ᱾ ᱜᱷᱩᱜᱽᱱᱤ ᱟᱨ ᱜᱩᱞᱜᱩᱞᱟᱹ ᱟᱨ ᱯᱮᱸᱭᱟᱡᱤ ᱠᱚ ᱪᱚᱯ ᱠᱚ ᱧᱮᱞᱚᱜ ᱠᱟᱱᱟ ᱱᱟᱦᱟᱜ᱾ ᱟᱫᱚ ᱟᱞᱮ ᱱᱟᱦᱟᱜ ᱚᱠᱟᱞᱮ ᱡᱚᱢᱮᱜᱼᱟ? ᱪᱮᱫ ᱵᱚᱱ ᱡᱚᱢᱟ ᱠᱚᱲᱟ? ᱜᱩᱞᱜᱩᱞᱟ ᱟᱨ ᱪᱚᱯ᱾ ᱜᱩᱞᱜᱩᱞᱟ ᱟᱨ ᱪᱚᱯ? ᱢᱟ ᱜᱷᱩᱜᱽᱱᱤ ᱟᱨ ᱜᱩᱞᱜᱩᱞᱟ᱾ ᱱᱚᱜᱼᱚᱭ ᱛᱟᱵᱚᱱ ᱱᱤᱛᱚᱜ ᱫᱚ ᱱᱚᱣᱟ ᱡᱚᱢ ᱦᱩᱭ ᱞᱮᱱ ᱜᱮ, ᱛᱟᱨᱯᱚᱨᱮ ᱱᱟᱦᱟᱜ ᱟᱨᱚ ᱱᱟᱦᱟᱜ ᱟᱵᱚᱣᱟᱜ ᱟᱹᱫᱤᱵᱟᱹᱥᱤ ᱠᱳᱞᱰ ᱰᱨᱤᱝᱠ ᱱᱟᱦᱟᱜ ᱵᱚᱱ ᱧᱮᱞᱟ ᱱᱟᱦᱟᱜ ᱚᱱᱛᱮ ᱨᱮ᱾ ᱟᱫᱚ ᱛᱟᱵᱚᱱ ᱱᱟᱥᱛᱟ ᱡᱚᱢ ᱠᱟᱛᱮ ᱞᱮ ᱦᱮᱡ ᱮᱱᱟ ᱟᱨ ᱜᱟᱹᱰᱤ ᱫᱚ ᱱᱚᱛᱮ ᱞᱮ ᱥᱟᱭᱤᱰ ᱠᱟᱫᱟ᱾ ᱟᱨ ᱱᱤᱛᱚᱜ ᱛᱟᱵᱚᱱ ᱥᱤᱛᱩᱝ ᱟᱹᱰᱤ ᱠᱚᱲᱟ ᱜᱮ ᱵᱩᱡᱷᱟᱹᱣ ᱤᱫᱤ ᱜᱚᱫ ᱮᱱᱟ᱾ ᱟᱞᱮ ᱢᱟ ᱞᱚᱜᱚᱱ ᱨᱩᱣᱟᱹᱲ ᱦᱤᱥᱟᱹᱵ ᱛᱮ ᱱᱟᱦᱟᱜ ᱞᱚᱜᱚᱱ ᱞᱮ ᱦᱮᱡ ᱞᱮᱱᱟ, 8ᱴᱟ ᱛᱮᱞᱮ ᱥᱮᱴᱮᱨ ᱞᱮᱱᱟ᱾ ᱛᱚ ᱱᱤᱛᱚᱜ ᱱᱟᱦᱟᱜ ᱥᱟᱰᱮᱭᱮᱱ ᱛᱟᱵᱚᱣᱟ 11ᱴᱟ 45, ᱢᱟᱱᱮ ᱱᱟᱦᱟᱜ 12ᱴᱟ ᱥᱟᱰᱮᱜ ᱞᱟᱹᱜᱤᱫ᱾ ᱟᱫᱚ ᱱᱟᱦᱟᱜ ᱱᱤᱛᱚᱜ ᱱᱟᱦᱟᱜ ᱵᱮᱱᱟᱣ ᱦᱩᱭ ᱠᱟᱜᱼᱟ ᱥᱮ ᱵᱟᱝ, ᱫᱮᱞᱟ ᱵᱚᱱ ᱧᱮᱞ ᱞᱮᱜᱮ᱾ ᱱᱚᱜᱼᱚ ᱱᱟ ᱛᱟᱵᱚᱱ ᱵᱟᱦᱟ ᱵᱮᱱᱟᱣ ᱦᱩᱭᱱᱟ, ᱟᱨ ᱱᱟᱥᱮᱱᱟᱜ ᱛᱟᱥᱮ ᱧᱚᱜ ᱟᱠᱟᱜᱼᱟ᱾ ᱛᱟᱨᱯᱚᱨᱮ ᱟᱨ ᱢᱤᱫᱴᱮᱱ ᱫᱚ ᱱᱟᱦᱟᱜ ᱴᱟᱱᱟᱜ ᱜᱮ ᱛᱟᱵᱚ᱾ ᱟᱫᱚ ᱛᱟᱵᱚᱱ 4 ᱜᱷᱚᱱᱴᱟ ᱛᱮ ᱢᱚᱴᱟᱢᱩᱴᱤ ᱴᱟᱢᱟᱠ, ᱛᱩᱢᱫᱟᱜ, ᱨᱮᱜᱽᱲᱟ ᱡᱷᱚᱛᱚ ᱱᱟᱦᱟᱜ ᱮ ᱴᱟᱱᱟᱣ ᱦᱩᱭ ᱠᱮᱜᱼᱟ᱾ ᱟᱨ ᱠᱷᱟᱹᱞᱤ ᱴᱟᱢᱟᱠ ᱱᱟᱥᱮᱱᱟᱜ ᱮ ᱫᱟᱞ ᱧᱚᱜᱮᱜᱼᱟ, ᱚᱱᱟ ᱫᱷᱟᱨᱮ ᱫᱷᱟᱨᱮ ᱛᱮ ᱴᱟᱱᱟᱣ ᱧᱚᱜᱚᱜᱼᱟ ᱤᱱᱟᱹᱠᱷᱟᱱ᱾ ᱟᱫᱚ ᱱᱤᱛᱚᱜ ᱫᱚᱞᱮ ᱠᱟᱹᱴᱤᱡ ᱞᱮ ᱨᱩ ᱥᱟᱰᱮ ᱧᱚᱜᱟ ᱟᱨ ᱞᱮ ᱩᱰᱩᱠᱚᱜᱼᱟ᱾ ᱟᱫᱚ ᱛᱟᱵᱚᱱ ᱱᱤᱛᱚᱜ ᱫᱚ ᱠᱚᱢᱯᱞᱤᱴ ᱱᱟᱦᱟᱜ ᱞᱮ ᱵᱮᱱᱟᱣ ᱦᱩᱭ ᱠᱮᱜᱼᱟ, ᱵᱮᱱᱟᱣ ᱦᱩᱭᱟᱫ ᱞᱮᱭᱟᱭ, ᱠᱚᱢᱯᱞᱤᱴ ᱮ ᱵᱮᱱᱟᱣ ᱦᱩᱭᱟᱫ ᱞᱮᱭᱟ᱾ ᱟᱨ ᱱᱤᱛᱚᱜ ᱫᱚ ᱠᱩᱨᱩ ᱠᱩᱨᱩ ᱞᱮ ᱛᱩᱞ ᱤᱫᱤᱭᱮᱜᱼᱟ᱾ ᱢᱟᱲᱟᱝ ᱠᱟᱱᱟ ᱴᱟᱢᱟᱠ, ᱟᱨ ᱚᱱᱟ ᱢᱟᱲᱟᱝ ᱨᱮ ᱢᱮᱱᱟᱜᱼᱟ ᱛᱩᱢᱫᱟᱜ, ᱟᱨ ᱤᱧ ᱫᱩᱧ ᱜᱚᱜ ᱟᱠᱟᱫ ᱛᱟᱵᱚᱣᱟ ᱨᱮᱜᱽᱲᱟ, ᱟᱨ ᱚᱱᱛᱮ ᱨᱮ ᱢᱤᱫᱴᱮᱱ ᱠᱟᱠᱟ ᱛᱟᱵᱚᱱ ᱛᱩᱢᱫᱟᱜ ᱮ ᱜᱚᱜ ᱟᱠᱟᱫᱼᱟ, ᱟᱨ ᱢᱤᱫᱴᱮᱱ ᱴᱟᱢᱟᱠ ᱱᱟᱦᱟᱜ ᱦᱤᱡᱩᱜ ᱠᱟᱱᱟ᱾ ᱛᱟᱨᱯᱚᱨᱮ ᱟᱨᱦᱚᱸ ᱱᱟᱦᱟᱜ ᱦᱚᱨ ᱨᱮ ᱱᱟᱦᱟᱜ ᱜᱷᱚᱱᱴᱟ ᱞᱮ ᱦᱟᱛᱟᱣ ᱛᱚᱨᱟᱭᱟ᱾ ᱢᱟᱨᱟᱝ ᱵᱩᱨᱩ ᱦᱚᱸᱭ ᱥᱟᱹᱨᱮᱱ ᱛᱟᱞᱮᱭᱟ, ᱟᱨ ᱱᱤᱛᱚᱜ ᱫᱚᱞᱮ ᱞᱟᱫᱮᱭᱟ ᱢᱤᱢᱤᱫᱴᱟᱹᱝ ᱛᱮ᱾ ᱟᱫᱚ ᱱᱟᱦᱟᱜ ᱱᱤᱛᱚᱜ ᱛᱟᱵᱚ ᱨᱟᱹᱥᱠᱟᱹ ᱜᱮᱞᱮ ᱨᱩᱣᱟᱹᱲ ᱠᱟᱱᱟ, ᱯᱩᱨᱟᱹ ᱥᱟᱹᱨᱫᱤ ᱥᱤᱛᱩᱝ᱾ ᱴᱟᱭᱤᱢ ᱫᱚ ᱦᱩᱭᱩᱜ ᱠᱟᱱᱟ 12:30, ᱟᱨ ᱠᱤᱱᱛᱩ ᱨᱟᱹᱥᱠᱟᱹ ᱛᱮ ᱱᱟᱦᱟᱜ ᱪᱮᱫ ᱠᱚ ᱞᱟᱹᱭᱟ, ᱥᱤᱛᱩᱝ ᱫᱚ ᱵᱟᱭ ᱵᱩᱡᱷᱟᱹᱜ ᱠᱟᱱᱟ᱾ ᱱᱚᱛᱮ ᱴᱟᱢᱟᱠ ᱛᱟᱵᱚᱱ ᱯᱩᱨᱟᱹ ᱤᱛᱤᱞ ᱜᱮ ᱩᱰᱩᱠᱚᱜ ᱠᱟᱱᱟ ᱴᱟᱢᱟᱠ ᱠᱷᱚᱱᱟᱜ᱾ ᱨᱟᱹᱥᱠᱟᱹ ᱛᱮ ᱤᱛᱤᱞ ᱜᱮ ᱪᱷᱮᱨ ᱩᱰᱩᱠᱚᱜ ᱠᱟᱱᱟ ᱴᱟᱢᱟᱠ ᱠᱷᱚᱱᱟᱜ ᱦᱚᱸ᱾ ᱟᱫᱚ ᱛᱟᱵᱚᱱ ᱱᱚᱣᱟ ᱩᱢᱩᱞ ᱨᱮᱞᱮ ᱛᱤᱸᱜᱩ ᱧᱚᱜ ᱟᱠᱟᱱᱟ᱾ ᱟᱫᱚ ᱱᱤᱛᱚᱜ ᱫᱚ ᱱᱟᱦᱟᱜ ᱫᱚᱠᱟᱱ ᱥᱮᱫ ᱞᱮ ᱪᱟᱞᱟᱣ ᱧᱚᱜᱚᱜ ᱞᱟᱹᱜᱤᱫ ᱱᱟᱦᱟᱜ᱾ ᱚᱱᱟ ᱜᱷᱚᱱᱴᱟ ᱞᱮ ᱦᱟᱛᱟᱣᱟ, ᱨᱮᱜᱽᱲᱟ ᱵᱟᱠᱷᱨᱟ ᱱᱟᱦᱟᱜ ᱠᱷᱟᱹᱰᱤ ᱱᱟᱦᱟᱜ ᱧᱟᱢᱚᱜ ᱠᱷᱟᱱ ᱫᱚ ᱱᱟᱦᱟᱜ ᱚᱱᱟ ᱠᱚᱞᱮ ᱤᱫᱤ ᱛᱚᱨᱟᱭᱟ᱾ ᱱᱚᱣᱟ ᱱᱟᱦᱟᱜ ᱵᱚᱱ ᱦᱟᱛᱟᱣᱮᱜᱼᱟ ᱱᱟᱦᱟᱜ᱾ ᱱᱚᱣᱟ ᱫᱚ ᱱᱟᱦᱟᱜ ᱜᱷᱚᱱᱴᱟ ᱠᱟᱱᱟ, ᱦᱮᱸ ᱪᱮ? ᱱᱚᱣᱟ ᱱᱟᱦᱟᱜ ᱞᱮ ᱵᱟᱪᱷᱟᱣᱮᱜᱼᱟ ᱱᱟᱦᱟᱜ, ᱱᱤᱛᱚᱜ ᱱᱟᱦᱟᱜ ᱚᱠᱟ ᱞᱮ ᱦᱟᱛᱟᱣᱟ᱾ ᱱᱚᱜᱼᱚ ᱱᱟ ᱱᱟᱦᱟᱜ ᱞᱮ ᱵᱟᱪᱷᱟᱣ ᱠᱮᱜᱼᱟ᱾ ᱟᱪᱪᱷᱟ, ᱢᱟᱨᱟᱝᱟᱜ᱾ এইটা গ্রাইন্ডিং আমি এক্ষুনি করে দিই, এটাতে ময়লাটা তো উঠে যাবে ফট করে। হ্যাঁ, হ্যাঁ। মানে প্লেন করে দিচ্ছি এক্ষুনি। হ্যাঁ। ᱵᱷᱤᱛᱤᱨ ᱨᱮᱦᱚᱸ ᱴᱟᱢᱟᱠ ᱠᱚᱭ ᱜᱟᱫᱟ ᱟᱠᱟᱫᱼᱟ ᱯᱩᱨᱟᱹ᱾ হ্যাঁ, তো দিব নাকি পয়সা? আমরা কি তোমাকে নিয়ে কি হবে? নাচিয়ে দিব? নাচি করা মানে, নাচবো না, নাচি পেটটা তো আর রাখি যাবো না, পেটটা রাখি দিয়ে তোমাকেও নিয়ে যাবো। আমি কি নাচবো? ও। সে ঝিয়া মইকে দিয়ে নাচাইবো। ও। ᱱᱚᱣᱟ ᱫᱚ ᱱᱟᱦᱟᱜ ᱵᱮᱸᱛ ᱦᱟᱯᱟ ᱠᱟᱱ ᱛᱟᱵᱚᱣᱟ, ᱨᱮᱜᱽᱲᱟ ᱵᱟᱠᱷᱨᱟ ᱠᱷᱟᱹᱰᱤ ᱵᱚᱱ ᱵᱟᱪᱷᱟᱣᱮᱫᱼᱟ ᱱᱚᱰᱮ ᱱᱟᱦᱟᱜ᱾ ᱟᱫᱚ ᱛᱟᱵᱚᱱ ᱱᱚᱰᱮ ᱚᱱᱟ ᱵᱮᱸᱛ ᱦᱟᱯᱟ ᱵᱟᱪᱷᱟᱣ ᱵᱟᱪᱷᱟᱣ ᱛᱤᱧ ᱟᱹᱲᱤᱥ ᱪᱟᱵᱟᱭᱮᱱᱟ, ᱵᱟᱹᱧ ᱠᱩᱥᱤᱭᱟᱫᱟ᱾ ᱟᱫᱚ ᱱᱟᱛᱮ ᱱᱟᱦᱟᱜ ᱵᱷᱮᱡᱟ ᱠᱤᱫᱤᱧᱟ᱾ ᱱᱚᱰᱮ ᱦᱚᱸ ᱯᱩᱨᱟᱹ ᱴᱷᱩᱥ ᱴᱷᱩᱥ ᱜᱮ ᱵᱷᱚᱨᱟᱣ ᱟᱠᱟᱫᱼᱟᱭ᱾ ᱱᱚᱜᱼᱚ ᱱᱚᱰᱮ, ᱱᱚᱜᱼᱚᱭ ᱛᱟᱵᱚᱱ, ᱱᱚᱜᱼᱚᱭ ᱛᱟᱵᱚᱱ᱾ ᱟᱨ ᱱᱚᱰᱮ ᱫᱚᱦᱚ ᱠᱟᱜᱼᱟ ᱱᱟᱦᱟᱜ᱾ ᱱᱚᱣᱟ ᱦᱩᱭᱩᱜᱼᱟ ᱢᱚᱴᱟ ᱢᱚᱴᱟ ᱜᱮ ᱛᱟᱦᱮᱸ ᱫᱚ᱾ ᱢᱮᱱᱟᱜ ᱠᱤ? ᱯᱩᱨᱟᱹ ᱠᱚ ᱴᱷᱩᱥᱟᱹᱣ ᱜᱟᱫᱟ ᱯᱮᱨᱮᱡ ᱟᱠᱟᱱ ᱱᱚᱰᱮ᱾ ᱯᱩᱨᱟᱹ ᱜᱳᱰᱟᱣᱩᱱ᱾ ᱱᱚᱜᱼᱚᱭ ᱛᱟᱵᱚᱱ ᱱᱟᱛᱮ ᱦᱚᱸ᱾ ᱟᱪᱪᱷᱟ, ᱴᱷᱤᱠ ᱜᱮᱭᱟ, ᱟᱹᱞᱤᱧ ᱟᱨᱟᱢ ᱥᱮ ᱱᱚᱰᱮ ᱞᱤᱧ ᱵᱟᱪᱷᱟᱣ ᱞᱮᱜᱮ ᱱᱚᱣᱟ ᱵᱮᱸᱛ ᱦᱟᱯᱟ ᱱᱟᱦᱟᱜ᱾ ᱵᱟᱪᱷᱟᱣ ᱵᱟᱪᱷᱟᱣ ᱛᱤᱧ 12 ᱵᱟᱡᱟᱣ ᱪᱟᱵᱟ ᱜᱚᱫ ᱮᱱᱟ᱾ ᱟᱨ ᱞᱟᱥᱴ ᱨᱮ ᱱᱚᱜᱼᱚᱭ ᱢᱚᱴᱟ ᱢᱚᱴᱟ ᱧᱟᱢ ᱦᱩᱭ ᱟᱠᱟᱱᱟ, ᱱᱟᱱᱟ ᱱᱟᱱᱟ ᱥᱟᱭᱤᱡᱟᱜ ᱜᱮ ᱵᱟᱹᱱᱩᱜᱼᱟ᱾ ᱫᱮᱠᱷᱤ, ᱱᱚᱣᱟ ᱜᱮ ᱱᱟᱦᱟᱜ ᱞᱮ ᱠᱩᱥᱤᱭᱟᱜ ᱠᱟᱱᱟ ᱥᱮ ᱵᱟᱝ? ᱠᱩᱥᱤᱭᱟᱜ ᱠᱟᱱᱟ ᱥᱮ ᱵᱟᱝ? ᱠᱩᱥᱤᱭᱟᱜ ᱠᱟᱱᱟ ᱥᱮ ᱵᱟᱝ? ᱦᱮᱸ? ᱦᱮᱸ, ᱱᱚᱣᱟ ᱠᱚ ᱵᱟᱝ ᱜᱟᱱᱚᱜᱼᱟ᱾ ᱢᱤᱫᱴᱮᱱ ᱜᱤᱧ ᱵᱟᱪᱷᱟᱣ ᱧᱟᱢ ᱞᱮᱫ ᱱᱚᱰᱮ ᱵᱮᱥ᱾ ᱟᱫᱚ ᱱᱚᱜᱼᱚ ᱱᱟ ᱠᱷᱟᱹᱲᱤ ᱱᱟᱦᱟᱜ ᱞᱮ ᱵᱟᱪᱷᱟᱣ ᱠᱮᱜᱼᱟ ᱟᱨ ᱱᱚᱣᱟ ᱜᱷᱚᱱᱴᱟ᱾ ᱴᱟᱴᱟ᱾ ᱟᱫᱚ ᱛᱟᱵᱚᱱ ᱱᱚᱰᱮ ᱠᱷᱚᱱᱟᱜ ᱱᱟᱦᱟᱜ ᱥᱟᱵᱚᱱ ᱠᱟᱹᱴᱤᱡ ᱦᱟᱛᱟᱣᱮᱫ ᱛᱟᱵᱚᱱᱟᱠᱚ᱾ ᱟᱫᱚ ᱤᱧ ᱫᱚ ᱱᱟᱦᱟᱜ ᱢᱟᱲᱟᱝ ᱛᱤᱧ ᱤᱫᱤ ᱟᱠᱟᱫᱼᱟ, ᱟᱫᱚ ᱚᱱᱟ ᱟᱹᱣᱨᱤ ᱪᱟᱵᱟᱜᱼᱟ᱾ ᱜᱚᱨᱚᱢ ᱫᱚ ᱠᱤᱱᱛᱩ ᱠᱚᱰᱟ ᱜᱮ ᱵᱩᱡᱷᱟᱹᱣ ᱤᱫᱤ ᱜᱚᱫ ᱮᱱᱟ ᱵᱷᱟᱹᱭ, ᱯᱩᱨᱟᱹ ᱢᱚᱪᱟ ᱠᱚ ᱯᱷᱮᱬᱮ ᱯᱷᱚᱛᱚ ᱜᱮ ᱵᱩᱡᱷᱟᱹᱣ ᱥᱟᱭ ᱜᱚᱫ ᱮᱱᱟ᱾ ᱫᱟᱜ ᱜᱮ ᱱᱤᱛᱚᱜ ᱫᱚ ᱠᱷᱟᱹᱞᱤ ᱪᱚᱸ ᱪᱚᱸ ᱛᱮᱛᱟᱝ ᱠᱟᱱᱟ ᱱᱟᱦᱟᱜ᱾ ᱟᱫᱚ ᱫᱟᱜ ᱜᱮ ᱱᱟᱦᱟᱜ ᱚᱠᱟᱨᱮ ᱧᱟᱢ ᱦᱩᱭᱩᱜ ᱠᱟᱱᱟ, ᱨᱮᱭᱟᱲ ᱫᱟᱜ ᱠᱚ, ᱟᱨ ᱠᱷᱟᱱ ᱟᱵᱚᱣᱟᱜ ᱟᱹᱫᱤᱵᱟᱹᱥᱤ ᱨᱮᱭᱟᱲ ᱫᱟᱜ, ᱟᱵᱚ ᱥᱟᱱᱛᱟᱲᱟᱜ ᱨᱮᱭᱟᱲ ᱫᱟᱜ ᱠᱚ ᱦᱩᱱᱟᱹᱝ ᱧᱟᱢ ᱠᱚᱜ ᱱᱚᱣᱟ ᱥᱤᱛᱩᱝ ᱵᱮᱲᱟ ᱠᱚᱨᱮ ᱫᱚ, ᱮᱠᱫᱚᱢ ᱠᱷᱟᱹᱞᱤ ᱞᱟᱴᱷᱟ ᱩᱛᱟᱹᱨᱚᱜᱼᱟ ᱯᱩᱨᱟᱹ ᱡᱚᱸᱠ ᱞᱮᱠᱟ ᱚᱱᱟ ᱵᱟᱹᱴᱤ ᱨᱮᱜᱮ᱾ ᱟᱫᱚ ᱛᱟᱵᱚᱱ ᱱᱚᱰᱮ ᱫᱟᱜ ᱠᱚᱞᱮ ᱧᱩ ᱵᱟᱲᱟ ᱠᱮᱜᱼᱟ, ᱡᱤᱨᱟᱹᱣ ᱵᱟᱲᱟ ᱧᱚᱜ ᱮᱱᱟᱞᱮ ᱱᱟᱥᱮᱱᱟᱜ ᱚᱱᱟ ᱫᱟᱨᱮ ᱵᱩᱴᱟᱹ ᱨᱮ᱾ ᱛᱟᱨᱯᱚᱨᱮ ᱟᱫᱚ ᱱᱤᱛᱚᱜ ᱫᱚ ᱟᱫᱚ ᱞᱮ ᱢᱚᱦᱰᱟᱜ ᱞᱟᱹᱜᱤᱫ ᱱᱟ᱾ ᱱᱚᱛᱮ ᱨᱮ ᱠᱟᱠᱟ ᱛᱟᱵᱚᱱ ᱫᱚᱦᱲᱟᱭ ᱨᱩ ᱧᱚᱜᱮᱜᱼᱟ᱾ ᱟᱫᱚ ᱛᱟᱵᱚᱱ ᱱᱚᱝᱠᱟᱭᱮᱱᱟ ᱵᱩᱡᱷᱟᱹᱣ, ᱟᱨ ᱚᱱᱟ ᱴᱟᱢᱟᱠ ᱠᱷᱟᱹᱞᱤ ᱫᱚᱦᱚ ᱦᱚᱴᱚ ᱠᱟᱫᱟᱞᱮ ᱟᱨ ᱥᱚᱡᱷᱮ ᱚᱲᱟᱜ ᱵᱟᱜᱟᱣ ᱦᱮᱡ ᱦᱩᱭᱱᱟ᱾ ᱢᱟᱱᱮ ᱟᱹᱰᱤ ᱵᱟᱝ ᱴᱷᱤᱠ ᱜᱚᱨᱚᱢ ᱛᱮ ᱱᱚᱝᱠᱟ ᱞᱟᱸᱜᱟᱧ ᱵᱩᱡᱷᱟᱹᱣ ᱠᱮᱜᱼᱟ ᱥᱮ, ᱟᱵᱟᱨ ᱦᱮᱡ ᱠᱟᱛᱮ ᱯᱩᱨᱟᱹ 2-3 ᱜᱷᱚᱱᱴᱟ ᱜᱟᱱ, ᱢᱟᱱᱮ 3ᱴᱟ ᱠᱷᱚᱱᱟᱜ 5ᱴᱟ ᱫᱷᱟᱹᱵᱤᱡ ᱯᱩᱨᱟᱹᱧ ᱜᱤᱛᱤᱡ ᱡᱤᱨᱟᱹᱣ ᱮᱱᱟᱹᱧ᱾ ᱟᱨ ᱜᱤᱛᱤᱡ ᱡᱤᱨᱟᱹᱣ ᱵᱟᱲᱟ ᱠᱟᱛᱮ ᱱᱤᱛᱚᱜ ᱛᱩᱯᱩ ᱯᱷᱨᱮᱥ ᱦᱩᱭ ᱠᱟᱱᱟ᱾ ᱛᱩᱯᱩ ᱯᱷᱨᱮᱥ ᱵᱟᱲᱟ ᱠᱟᱛᱮ ᱱᱤᱛᱚᱜ ᱫᱚ ᱱᱟᱦᱟᱜ ᱡᱤᱞ ᱠᱟᱹᱴᱤᱡ ᱟᱹᱜᱩ ᱠᱟᱜᱼᱟᱭ ᱵᱟᱹᱦᱩ, ᱟᱫᱚ ᱚᱱᱟ ᱠᱟᱹᱴᱤᱡ ᱤᱧ ᱜᱮᱫᱟ᱾ ᱟᱨ ᱟᱯᱮ ᱫᱚ ᱡᱤᱨᱟᱹᱣ ᱦᱟᱛᱟᱲᱚᱜ ᱯᱮ, ᱤᱥᱤᱱ ᱞᱮᱱᱠᱷᱟᱱ ᱦᱟᱸᱜ ᱦᱤᱡᱩᱜ ᱛᱟᱵᱚᱱ ᱯᱮ, ᱦᱮᱸ ᱥᱮ᱾ ᱟᱨ